ᱥᱟᱱᱟᱢ ᱠᱚ ᱛᱟᱞᱟᱨᱮ ᱡᱚᱦᱟᱨ᱾ ᱟᱯᱮ ᱯᱮ ᱧᱮᱞᱮᱫᱼᱟ ᱟᱵᱚᱣᱟᱜ ᱱᱚᱣᱟ ᱴᱨᱟᱭᱤᱵᱽ ᱴᱤᱵᱷᱤ᱾ ᱛᱮᱦᱮᱧ ᱟᱨ ᱢᱤᱫ ᱢᱟᱨᱟᱝ ᱠᱷᱚᱵᱚᱨ ᱵᱚᱱ ᱦᱟᱞᱟᱝ ᱨᱟᱠᱟᱵ ᱟᱠᱟᱫᱼᱟ᱾ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ ᱦᱟᱦᱟᱲᱟ ᱪᱤᱛᱟᱹᱨ ᱟᱨ ᱵᱟᱝᱢᱟ ᱦᱩᱞᱟᱹ ᱪᱟᱢᱠᱟ ᱟᱠᱟᱱ ᱠᱷᱚᱵᱚᱨ᱾ ᱞᱟᱦᱟ ᱠᱷᱚᱱ ᱦᱚᱸᱵᱚᱱ ᱟᱸᱡᱚᱢ ᱟᱹᱜᱩ ᱟᱠᱟᱫ ᱜᱮᱭᱟ ᱡᱮ ᱢᱚᱭᱩᱨᱵᱷᱚᱸᱡᱽ ᱢᱤᱫᱴᱟᱝ ᱟᱹᱫᱤᱵᱟᱹᱥᱤ ᱡᱤᱞᱟ ᱠᱟᱱᱟ᱾ ᱳᱰᱤᱥᱟ ᱯᱚᱱᱚᱛ ᱨᱮᱱᱟᱜ ᱢᱚᱭᱩᱨᱵᱷᱚᱸᱡᱽ ᱡᱤᱞᱟ ᱨᱮ ᱢᱮᱱᱟᱜ ᱟᱠᱟᱫ ᱡᱚᱛᱚ ᱠᱷᱚᱱ ᱢᱟᱨᱟᱝ ᱟᱨ ᱳᱭᱛᱤᱦᱟᱥᱤᱠ ᱴᱷᱟᱶ, ᱡᱟᱦᱟᱸ ᱫᱚ ᱦᱩᱭᱩᱜ ᱠᱟᱱᱟ ᱰᱟᱦᱟᱨᱰᱤ ᱰᱟᱸᱰᱵᱩᱥ, ᱟᱨ ᱚᱱᱟ ᱥᱩᱨ ᱨᱮᱜᱮ ᱢᱮᱱᱟᱜ ᱟᱠᱟᱫ ᱯᱩᱠᱷᱩᱨᱤᱭᱟᱹ ᱟᱨ ᱵᱟᱝᱢᱟ ᱰᱟᱸᱰᱵᱩᱥ ᱮᱭᱟᱨ ᱥᱴᱨᱤᱯ᱾ ᱚᱱᱟ ᱡᱟᱦᱟᱸ ᱮᱭᱟᱨ ᱥᱴᱨᱤᱯ ᱢᱮᱱᱟᱜᱼᱟ, ᱡᱟᱦᱟᱸ ᱫᱚ ᱮᱨᱳᱯᱞᱮᱱ ᱠᱚ ᱦᱤᱡᱩᱜᱼᱟ ᱥᱮᱱᱚᱜᱼᱟ, ᱩᱰᱟᱹᱜ ᱜᱟᱹᱰᱤ ᱨᱮᱱᱟᱜ ᱡᱟᱦᱟᱸ ᱴᱷᱟᱶ, ᱚᱱᱟ ᱡᱟᱭᱜᱟ ᱛᱮᱦᱮᱧ ᱢᱟᱨᱟᱝᱚᱜ ᱞᱟᱹᱜᱤᱫ ᱛᱮ ᱟᱨᱦᱚᱸ ᱱᱚᱣᱟ ᱨᱮᱱᱟᱜ ᱰᱮᱵᱷᱞᱚᱯᱢᱮᱱᱴ ᱦᱩᱭᱩᱜ ᱞᱟᱹᱜᱤᱫ ᱛᱮ, ᱤᱱᱟᱹᱠᱷᱟᱱ ᱚᱱᱟ ᱟᱰᱮᱯᱟᱥᱮ ᱛᱮ ᱢᱮᱱᱟᱜ ᱟᱠᱟᱫ ᱟᱹᱛᱩ, ᱡᱟᱦᱟᱸ ᱞᱮᱠᱟ ᱢᱩᱨᱜᱟᱹ ᱜᱷᱩᱴᱩ ᱦᱩᱭᱱᱟ, ᱡᱟᱦᱟᱸ ᱞᱮᱠᱟ ᱯᱩᱠᱷᱩᱨᱤᱭᱟᱹ ᱦᱩᱭᱱᱟ, ᱱᱚᱣᱟ ᱠᱚᱨᱮᱱᱟᱜ ᱛᱤᱱᱟᱹᱜ ᱜᱟᱱ ᱟᱠᱚᱣᱟᱜ ᱡᱟᱱᱟᱢ ᱚᱛ ᱦᱟᱥᱟ, ᱚᱲᱟᱜ ᱫᱩᱣᱟᱹᱨ, ᱵᱷᱤᱴᱟᱹᱢᱟᱹᱴᱤ ᱠᱷᱚᱱ ᱩᱱᱠᱩ ᱥᱟᱦᱟ ᱯᱟᱲᱟᱣ ᱟᱠᱚ ᱠᱟᱱᱟ᱾ ᱱᱚᱣᱟ ᱞᱮᱠᱟᱱᱟᱜ ᱢᱚᱦᱚᱞ ᱞᱟᱦᱟᱛᱮ ᱧᱮᱞ ᱟᱠᱟᱱᱟ᱾ ᱟᱨ ᱱᱚᱣᱟ ᱨᱮᱱᱟᱜ ᱟᱱᱫᱳᱞᱚᱱ, ᱱᱚᱣᱟ ᱞᱳᱠᱟᱞ ᱱᱚᱰᱮᱱ ᱠᱚ ᱡᱟᱦᱟᱸ ᱛᱟᱦᱮᱱ ᱠᱟᱱ ᱠᱚ ᱵᱟᱥᱤᱱᱫᱟ ᱵᱟᱝᱢᱟ ᱟᱹᱫᱤᱵᱟᱹᱥᱤ ᱦᱚᱲ ᱦᱚᱯᱚᱱ ᱠᱚ ᱟᱹᱰᱤ ᱡᱳᱨᱫᱟᱨ ᱟᱱᱫᱳᱞᱚᱱ ᱞᱟᱦᱟ ᱠᱷᱚᱱ ᱜᱮᱠᱚ ᱟᱱᱫᱳᱞᱚᱱ ᱟᱹᱜᱩ ᱟᱠᱟᱫᱼᱟ᱾ ᱛᱟᱞᱟᱨᱮ ᱠᱚᱞᱮᱠᱴᱚᱨ ᱴᱷᱮᱱ ᱦᱚᱸ ᱩᱱᱠᱩ ᱢᱤᱫᱴᱟᱝ ᱜᱷᱮᱨᱟᱣ ᱞᱮᱫᱼᱟ ᱠᱚ, ᱥᱟᱶᱛᱮ ᱢᱩᱠᱠᱷᱚᱢᱚᱱᱛᱨᱤ, ᱨᱟᱥᱴᱨᱚᱯᱚᱛᱤ ᱧᱩᱛᱩᱢ ᱛᱮ ᱰᱮᱯᱩᱴᱮᱥᱚᱱ ᱵᱟᱝ ᱢᱮᱢᱳᱨᱟᱱᱰᱟᱢ ᱦᱚᱸᱠᱚ ᱮᱢ ᱟᱠᱟᱫᱼᱟ᱾ ᱚᱱᱟ ᱥᱟᱞᱟᱜ ᱛᱮ ᱨᱳᱰ ᱨᱟᱥᱛᱟ ᱵᱚᱱᱫ ᱞᱮᱠᱟᱱ ᱢᱚᱦᱚᱞ ᱦᱚᱸ ᱧᱮᱞ ᱧᱟᱢ ᱟᱠᱟᱱᱟ᱾ ᱚᱱᱟ ᱠᱚ ᱫᱤᱥᱟᱹ ᱨᱮ ᱫᱚᱦᱚ ᱠᱟᱛᱮᱱ ᱟᱨ ᱱᱚᱣᱟ ᱨᱮᱱᱟᱜ ᱢᱤᱫᱴᱟᱝ ᱴᱷᱤᱠ ᱟᱨ ᱩᱪᱤᱛ ᱯᱷᱟᱹᱭᱥᱟᱹᱞᱟᱹ ᱦᱩᱭᱩᱜ ᱢᱟ, ᱱᱚᱣᱟ ᱠᱚ ᱤᱫᱤ ᱠᱟᱛᱮᱱ ᱛᱮᱦᱮᱧᱟᱜ ᱫᱤᱱ ᱨᱮ ᱱᱚᱰᱮᱱ ᱠᱚ ᱡᱟᱦᱟᱸ ᱨᱟᱭᱨᱚᱝᱯᱩᱨ ᱯᱨᱚᱥᱟᱥᱚᱱ ᱟᱨ ᱚᱱᱟ ᱥᱟᱶᱛᱮ ᱱᱚᱣᱟ ᱟᱹᱛᱩ ᱨᱮᱱ ᱡᱟᱦᱟᱸ ᱢᱩᱨᱜᱟᱹ ᱜᱷᱩᱴᱩ ᱟᱨ ᱢᱤᱫᱴᱟᱝ ᱡᱟᱦᱟᱸ ᱱᱚᱰᱮ ᱯᱩᱠᱷᱩᱨᱤᱭᱟᱹ, ᱱᱚᱣᱟ ᱠᱚᱨᱮᱱ ᱟᱹᱛᱩ ᱦᱚᱲ, ᱢᱟᱱᱮ ᱡᱟᱦᱟᱸ ᱫᱚ ᱜᱨᱟᱢ ᱨᱮ ᱵᱟᱥᱤᱱᱫᱟ ᱦᱚᱲ ᱠᱚ ᱟᱨ ᱥᱟᱶᱛᱮ ᱯᱨᱚᱥᱟᱥᱚᱱ, ᱱᱩᱠᱩ ᱠᱚ ᱢᱩᱫᱽᱨᱮ ᱢᱤᱫᱴᱟᱝ ᱜᱨᱟᱢ ᱥᱚᱵᱷᱟ ᱠᱚ ᱵᱟᱹᱭᱥᱟᱹᱣ ᱟᱠᱟᱫᱼᱟ᱾ ᱟᱨ ᱚᱱᱟ ᱜᱨᱟᱢ ᱥᱚᱵᱷᱟ ᱨᱮᱜᱮ ᱱᱟᱦᱟᱜ ᱪᱮᱫ ᱠᱚ ᱯᱷᱟᱹᱭᱥᱟᱹᱞᱟᱹᱭᱮᱫᱼᱟ, ᱱᱚᱰᱮ ᱱᱚᱣᱟ ᱮᱭᱟᱨ ᱥᱴᱨᱤᱯ ᱢᱟᱨᱟᱝᱚᱜᱼᱟ ᱥᱮ ᱱᱩᱠᱩ ᱟᱠᱚᱣᱟᱜ ᱚᱲᱟᱜ ᱫᱩᱣᱟᱹᱨ ᱠᱷᱚᱱ ᱠᱚ ᱥᱟᱦᱟᱜᱼᱟ, ᱥᱮ ᱱᱚᱣᱟ ᱮᱭᱟᱨ ᱥᱴᱨᱤᱯ ᱨᱮᱱᱟᱜ ᱡᱟᱦᱟᱸ ᱰᱮᱵᱷᱞᱚᱯᱢᱮᱱᱴ ᱠᱟᱹᱢᱤ ᱚᱱᱟ ᱵᱚᱱᱫᱚᱜᱼᱟ, ᱡᱟᱦᱟᱸᱭ ᱡᱟᱦᱟᱸ ᱞᱮᱠᱟ ᱠᱚ ᱛᱟᱦᱮᱱ ᱠᱟᱱᱟ ᱚᱱᱠᱟ ᱜᱮᱠᱚ ᱛᱟᱦᱮᱱᱟ, ᱵᱤᱥᱛᱷᱟᱯᱚᱱ ᱯᱚᱲᱟᱭᱟ ᱱᱚᱣᱟ ᱨᱩᱠᱟᱹᱵᱼᱟ, ᱪᱮᱫ ᱦᱩᱭᱩᱜᱼᱟ ᱢᱟᱲᱟᱝ ᱥᱮᱫ, ᱱᱚᱣᱟ ᱜᱮ ᱧᱮᱞ ᱨᱮᱱᱟᱜ ᱵᱟᱹᱠᱤ ᱛᱟᱦᱮᱱ ᱠᱟᱱᱟ᱾ ᱟᱨ ᱫᱮᱞᱟ ᱵᱚᱱ ᱱᱤᱛᱚᱜ ᱱᱚᱣᱟ ᱜᱨᱟᱣᱩᱱᱰ ᱡᱤᱨᱳ ᱠᱷᱚᱱ ᱱᱚᱣᱟ ᱵᱚᱱ ᱵᱟᱰᱟᱭᱟ ᱡᱮ ᱱᱚᱰᱮ ᱱᱚᱣᱟ ᱜᱨᱟᱢ ᱥᱚᱵᱷᱟ ᱨᱮ ᱪᱮᱫ ᱠᱚ ᱯᱷᱟᱹᱭᱥᱟᱹᱞᱟᱭᱮᱫᱼᱟ, ᱟᱹᱛᱩ ᱨᱮᱱ ᱦᱚᱲᱟᱜ ᱨᱟᱭ ᱪᱮᱫ ᱠᱟᱱᱟ ᱟᱨ ᱯᱨᱚᱥᱟᱥᱚᱱ ᱨᱮᱱ ᱦᱚᱲᱟᱜ ᱨᱟᱭ ᱪᱮᱫ ᱠᱟᱱᱟ, ᱱᱚᱣᱟ ᱜᱮ ᱱᱤᱛᱚᱜ ᱵᱟᱹᱲᱛᱤ ᱠᱷᱚᱵᱚᱨ ᱵᱚᱱ ᱵᱟᱰᱟᱭ ᱥᱟᱢᱜᱮᱭᱟ᱾ ᱟᱫᱚ ᱛᱮᱦᱮᱧ ᱱᱟᱦᱟᱜ ᱱᱚᱜᱼᱚ ᱱᱚᱣᱟ ᱢᱩᱨᱜᱟᱹ ᱜᱷᱩᱴᱩ ᱟᱨ ᱯᱩᱠᱷᱩᱨᱤᱭᱟᱹ ᱟᱹᱛᱩ ᱨᱮ ᱜᱨᱟᱢ ᱥᱚᱵᱷᱟ ᱱᱟᱦᱟᱜ ᱛᱟᱦᱮᱸ ᱠᱟᱱᱟ᱾ ᱚᱱᱟ ᱜᱨᱟᱢ ᱥᱚᱵᱷᱟ ᱫᱚ ᱱᱚᱣᱟ ᱩᱰᱟᱹᱜ ᱜᱟᱹᱰᱤ ᱱᱟᱦᱟᱜ ᱡᱟᱦᱟᱸ ᱯᱷᱤᱞᱰ ᱢᱮᱱᱟᱜᱼᱟ, ᱚᱱᱟ ᱩᱱᱱᱚᱛᱤᱠᱚᱨᱚᱱ ᱟᱨ ᱥᱮᱬᱟ ᱞᱟᱹᱜᱤᱫ ᱥᱚᱨᱠᱟᱨ ᱱᱚᱰᱮ ᱢᱤᱫᱴᱟᱝ ᱯᱨᱚᱥᱛᱟᱵᱮ ᱟᱹᱜᱩ ᱞᱮᱫ ᱛᱟᱦᱮᱱ᱾ ᱟᱫᱚ ᱚᱱᱟ ᱯᱨᱚᱥᱛᱟᱵ ᱤᱫᱤ ᱠᱟᱛᱮ ᱱᱟᱦᱟᱜ ᱛᱮᱦᱮᱧ ᱜᱨᱟᱢ ᱥᱚᱵᱷᱟ ᱞᱮ ᱠᱚᱨᱟᱣ ᱠᱮᱜᱼᱟ᱾ ᱟᱫᱚ ᱜᱨᱟᱢ ᱥᱚᱵᱷᱟ ᱨᱮ ᱱᱚᱣᱟ ᱜᱮᱞᱮ ᱴᱷᱟᱹᱣᱠᱟᱹ ᱠᱮᱜᱼᱟ ᱡᱮ ᱱᱚᱰᱮ ᱠᱷᱚᱱ ᱫᱚ ᱡᱟᱦᱟᱸ ᱯᱨᱚᱥᱛᱟᱵ ᱮ ᱟᱹᱜᱩ ᱞᱮᱜᱼᱟ, ᱚᱱᱟ ᱫᱚ ᱥᱚᱢᱯᱩᱨᱱᱚ ᱵᱷᱟᱵᱚ ᱨᱮ ᱞᱮ ᱵᱤᱨᱳᱫᱷ ᱟᱠᱟᱫᱼᱟ, ᱱᱚᱰᱮ ᱫᱚ ᱟᱞᱚ ᱦᱩᱭᱩᱜ ᱢᱟ᱾ ᱪᱤᱠᱟᱹᱛᱮ ᱱᱚᱰᱮ ᱫᱚ ᱟᱵᱚᱣᱟᱜ ᱫᱚ, ᱟᱞᱮᱭᱟᱜ ᱫᱚ ᱪᱮ ᱟᱵᱚᱣᱟᱜ ᱥᱟᱱᱛᱟᱲ ᱠᱚᱣᱟᱜ ᱫᱚ ᱪᱮᱫ ᱦᱚᱸ ᱰᱮᱵᱷᱞᱚᱯᱢᱮᱱᱴ ᱫᱚ ᱵᱟᱭ ᱦᱩᱭᱩᱜᱼᱟ᱾ ᱰᱮᱵᱷᱞᱚᱯᱢᱮᱱᱴ ᱧᱩᱛᱩᱢ ᱠᱟᱛᱮ ᱵᱤᱱᱟᱥ ᱜᱮ ᱦᱩᱭᱩᱜᱼᱟ᱾ ᱪᱤᱠᱟᱹᱛᱮ ᱟᱵᱚ ᱫᱚ ᱪᱟᱹᱥᱤ ᱠᱟᱱᱟ ᱵᱚ, ᱪᱟᱥ ᱜᱮ ᱛᱟᱵᱚᱱ ᱡᱤᱵᱚᱱ ᱡᱤᱵᱤᱠᱟ᱾ ᱪᱟᱥ ᱞᱮ ᱮᱱᱟᱝ ᱵᱚᱱ ᱟᱵᱚ ᱫᱚ ᱡᱚᱛᱚᱣᱟᱜ ᱵᱚᱱ ᱪᱤᱠᱟᱹ ᱫᱟᱲᱮᱭᱟᱜᱼᱟ, ᱚᱞ ᱯᱟᱲᱦᱟᱣ ᱟᱨ ᱵᱟᱝᱢᱟ ᱡᱟᱦᱟᱱᱟᱜ ᱜᱮ, ᱡᱟᱦᱟᱱᱟᱜ ᱚᱥᱩᱵᱤᱫᱷᱟ ᱜᱮ ᱪᱟᱥ ᱠᱟᱛᱮ ᱮᱱᱟᱝ ᱜᱮ ᱯᱩᱭᱥᱟᱹ ᱴᱟᱠᱟ ᱵᱚᱱ ᱟᱨᱡᱟᱣᱮᱜᱼᱟ᱾ ᱟᱨ ᱪᱟᱹᱠᱨᱤ ᱢᱟ ᱫᱩᱨᱚᱨ ᱠᱟᱛᱷᱟ, ᱥᱚᱨᱠᱟᱨ ᱢᱟᱱᱮ ᱢᱤᱫᱴᱟᱝ ᱥᱠᱩᱞ ᱨᱮ ᱢᱟᱥᱴᱟᱨ ᱵᱟᱭ ᱮᱢ ᱫᱟᱲᱮᱭᱟᱠᱚ ᱠᱟᱱᱟ, ᱟᱨ ᱱᱚᱰᱮ ᱢᱮᱱᱮᱫᱼᱟᱭ ᱟᱯᱮ ᱰᱮᱵᱷᱞᱚᱯᱢᱮᱱᱴ ᱟᱯᱮᱭᱟᱹᱧ, ᱪᱟᱹᱠᱨᱤᱧ ᱮᱢᱟ ᱯᱮᱭᱟ, ᱪᱮᱫ ᱦᱟᱱᱟ ᱱᱚᱣᱟᱭ ᱞᱚᱵᱷᱟᱣᱮᱫ ᱵᱚᱱᱟ᱾ ᱟᱫᱚ ᱚᱱᱟᱛᱮ ᱟᱞᱮ ᱡᱳᱨᱫᱟᱨ ᱞᱮ ᱵᱤᱨᱳᱫᱷ ᱟᱠᱟᱫᱼᱟ ᱟᱨ ᱵᱟᱝ ᱟᱞᱮ ᱢᱮᱱ ᱟᱠᱟᱫᱼᱟ, ᱴᱷᱟᱹᱣᱠᱟᱹ ᱟᱠᱟᱫ ᱞᱮ ᱡᱮ ᱡᱤᱵᱚᱱ ᱪᱟᱞᱟᱜ ᱨᱮᱦᱚᱸ, ᱢᱟᱭᱟᱝ ᱞᱤᱸᱡᱤ ᱨᱮᱦᱚᱸ ᱱᱚᱣᱟ ᱡᱟᱭᱜᱟ ᱫᱚ ᱵᱟᱵᱚᱱ ᱟᱲᱟᱜᱟ᱾ ᱟᱨ ᱡᱟᱦᱟᱸ ᱜᱮ ᱱᱚᱣᱟ ᱩᱰᱟᱹᱱ ᱤᱭᱟᱹ ᱱᱟᱦᱟᱜ ᱮ ᱞᱟᱹᱭᱮᱜᱼᱟ, ᱯᱨᱚᱥᱟᱥᱚᱱᱤᱠ ᱠᱚ ᱦᱮᱡ ᱞᱮᱱᱟ ᱠᱚ ᱞᱟᱹᱭᱮᱜᱼᱟ ᱩᱰᱟᱹᱱ ᱯᱨᱚᱠᱚᱞᱯᱚ, ᱚᱱᱟ ᱫᱚ ᱯᱩᱨᱟᱹ ᱞᱮ ᱵᱤᱨᱳᱫᱷᱮᱜᱼᱟ, ᱱᱚᱰᱮ ᱫᱚ ᱟᱞᱚ ᱦᱩᱭᱩᱜ ᱢᱟ᱾ ᱟᱨ ᱱᱚᱣᱟ ᱡᱟᱭᱜᱟ ᱨᱮ ᱫᱚ ᱱᱟᱦᱟᱜ ᱵᱟᱞᱮ ᱦᱩᱭ ᱦᱚᱪᱚᱣᱟᱜ ᱜᱮᱭᱟ᱾ ᱟᱨ ᱡᱤᱵᱚᱱ ᱪᱟᱞᱟᱜ ᱨᱮᱦᱚᱸ, ᱢᱟᱭᱟᱝ ᱞᱤᱸᱡᱤᱱ ᱨᱮᱦᱚᱸ, ᱟᱵᱚᱣᱟᱜ ᱥᱚᱝᱵᱤᱫᱷᱟᱱ ᱢᱮᱱᱟᱜᱼᱟ, ᱥᱚᱝᱵᱤᱫᱷᱟᱱ ᱟᱫᱷᱟᱨ ᱛᱮ ᱟᱵᱚ ᱞᱟᱹᱜᱤᱫ ᱦᱚᱠ ᱟᱹᱭᱫᱟᱹᱨᱤ ᱢᱮᱱᱟᱜᱼᱟ ᱞᱟᱹᱲᱦᱟᱹᱭ ᱞᱟᱹᱜᱤᱫ, ᱟᱨ ᱟᱵᱚᱣᱟᱜ ᱵᱮᱵᱚᱥᱛᱷᱟ ᱢᱮᱱᱟᱜᱼᱟ, ᱟᱵᱚᱣᱟᱜ ᱚᱛ ᱦᱟᱥᱟ ᱨᱮᱭᱟᱜ ᱦᱚᱠ ᱢᱮᱱᱟᱜᱼᱟ, ᱟᱨ ᱟᱵᱚ ᱵᱟᱧᱪᱟᱣ ᱨᱮᱭᱟᱜ ᱦᱚᱠ ᱢᱮᱱᱟᱜᱼᱟ᱾ ᱚᱱᱟ ᱠᱷᱟᱹᱛᱤᱨ ᱛᱮ ᱫᱚᱨᱠᱟᱨ ᱯᱟᱲᱟᱜ ᱠᱷᱟᱱ ᱦᱟᱭ ᱠᱳᱨᱴ, ᱥᱩᱯᱨᱤᱢ ᱠᱳᱨᱴ ᱫᱷᱟᱹᱨᱤᱡ ᱦᱚᱸ ᱥᱮᱱ ᱦᱩᱭᱩᱜᱼᱟ ᱟᱨ ᱚᱸᱰᱮ ᱵᱤᱪᱟᱹᱨ ᱦᱩᱭᱩᱜᱼᱟ᱾ ᱚᱸᱰᱮ ᱡᱟᱦᱟᱸ ᱵᱤᱪᱟᱹᱨᱚᱜᱼᱟ, ᱚᱱᱟᱜᱮ ᱱᱤᱥᱯᱚᱛᱤᱭᱟᱭ᱾ ᱟᱨ ᱚᱱᱟᱛᱮ ᱟᱞᱮ ᱫᱚᱞᱮ ᱴᱷᱟᱹᱣᱠᱟᱹ ᱟᱠᱟᱱᱟ ᱡᱮ ᱱᱚᱣᱟ ᱡᱟᱭᱜᱟ ᱫᱚ ᱵᱟᱵᱚᱱ ᱟᱲᱟᱜᱟ ᱟᱨ ᱵᱟᱞᱮ ᱟᱲᱟᱜᱟ᱾ ᱟᱨ ᱱᱚᱣᱟ ᱡᱟᱦᱟᱱᱟᱜ ᱩᱰᱟᱹᱱᱚ ᱯᱨᱚᱠᱚᱞᱯᱚ ᱠᱚ ᱢᱮᱱᱮᱜᱼᱟ, ᱚᱱᱟ ᱫᱚ ᱥᱚᱢᱯᱩᱨᱱᱚ ᱵᱷᱟᱵᱚ ᱨᱮ ᱱᱚᱰᱮ ᱠᱷᱚᱱ ᱫᱚᱠᱚ ᱦᱟᱴᱟᱣ ᱢᱟ, ᱛᱚᱵᱮ ᱮᱱᱟᱝ ᱟᱞᱮ ᱱᱚᱣᱟ ᱞᱟᱹᱲᱦᱟᱹᱭ ᱠᱷᱚᱱ ᱞᱮ ᱥᱟᱦᱟᱜᱼᱟ᱾ ᱟᱨ ᱵᱟᱠᱷᱟᱱ ᱫᱚ ᱱᱟᱦᱟᱜ ᱡᱳᱨᱫᱟᱨ ᱡᱟᱦᱟᱸ ᱛᱤᱥ ᱫᱤᱱ ᱜᱮ ᱱᱟᱦᱟᱜ ᱵᱟᱭ ᱵᱚᱱᱫ ᱟᱠᱟᱫ, ᱩᱱᱟᱹᱜ ᱫᱤᱱ ᱫᱚ ᱱᱟᱦᱟᱜ ᱟᱞᱮ ᱞᱮ ᱞᱟᱹᱲᱦᱟᱹᱭ ᱜᱮᱭᱟ ᱟᱨ ᱵᱟᱞᱮ ᱟᱲᱟᱜᱟ᱾ ᱡᱟᱦᱟᱸ ᱜᱚᱵᱷᱢᱮᱱᱴ ᱥᱮᱫ ᱠᱷᱚᱱ ᱱᱟᱦᱟᱜ ᱦᱤᱡᱩᱜ ᱠᱟᱱᱟ, ᱟᱨ ᱢᱤᱫᱴᱟᱝ ᱚᱲᱟᱜ ᱠᱚ ᱱᱟᱦᱟᱜ ᱱᱚᱰᱮ ᱟᱹᱛᱩ ᱨᱮ ᱡᱟᱦᱟᱸ ᱮᱭᱟᱨ ᱥᱴᱨᱤᱯ ᱧᱩᱛᱩᱢ ᱛᱮ ᱡᱟᱦᱟᱸ ᱨᱟᱹᱯᱩᱫ ᱟᱠᱟᱱᱟ, ᱚᱱᱟ ᱯᱩᱠᱷᱩᱨᱤᱭᱟᱹ ᱰᱟᱸᱰᱵᱩᱥ ᱮᱞᱟᱠᱟ ᱨᱮ ᱟᱨ ᱢᱩᱨᱜᱟᱹ ᱮᱞᱟᱠᱟ ᱨᱮ ᱡᱟᱦᱟᱸ ᱛᱤᱱᱟᱹᱜ ᱚᱲᱟᱜ ᱨᱟᱹᱯᱩᱫ ᱟᱠᱟᱱᱟ, ᱚᱱᱟ ᱨᱮᱱᱟᱜ ᱠᱷᱚᱛᱤ ᱯᱩᱨᱚᱱ ᱟᱨ ᱚᱱᱟ ᱥᱟᱶᱛᱮ ᱚᱱᱟ ᱡᱟᱭᱜᱟ ᱨᱮᱜᱮ ᱚᱲᱟᱜ ᱮ ᱵᱮᱱᱟᱣ ᱟᱠᱚ ᱢᱟᱭ ᱥᱚᱨᱠᱟᱨ᱾ ᱟᱨ ᱱᱚᱣᱟ ᱱᱟᱦᱟᱜ ᱡᱟᱦᱟᱸ ᱮᱭᱟᱨ ᱥᱴᱨᱤᱯ ᱦᱤᱡᱩᱜ ᱠᱟᱛᱷᱟ, ᱚᱱᱟ ᱫᱚ ᱱᱟᱦᱟᱜ ᱜᱨᱟᱢᱚ ᱥᱚᱵᱷᱟ ᱠᱟᱛᱮᱱ ᱥᱚᱨᱵᱚ ᱥᱚᱢᱢᱚᱛᱤ ᱠᱨᱚᱢᱮ ᱟᱨ ᱯᱨᱚᱥᱟᱥᱚᱱ ᱥᱟᱶ ᱢᱮᱥᱟ ᱠᱟᱛᱮᱱ ᱟᱠᱚ ᱥᱟᱢᱱᱟ ᱨᱮ ᱢᱤᱫᱴᱟᱝ ᱜᱨᱟᱢᱚ ᱥᱚᱵᱷᱟ ᱠᱟᱛᱮᱱ ᱯᱟᱥ ᱮᱱᱟ ᱡᱮ ᱢᱟᱱᱮ ᱱᱚᱰᱮ ᱫᱚ ᱢᱟᱱᱮ ᱱᱚᱣᱟ ᱱᱟᱣᱟ ᱡᱟᱦᱟᱸᱛᱮ ᱮᱭᱟᱨ ᱥᱴᱨᱤᱯ ᱦᱤᱡᱩᱜ ᱠᱟᱛᱷᱟ, ᱚᱱᱟ ᱫᱚ ᱱᱟᱦᱟᱜ ᱵᱟᱹᱛᱤᱞᱚᱜ ᱢᱟ᱾ ᱟᱨ ᱡᱟᱦᱟᱸ ᱛᱤᱱᱟᱹᱜ ᱠᱷᱚᱛᱤ ᱯᱩᱨᱚᱱ ᱧᱟᱢ ᱠᱟᱛᱷᱟ, ᱚᱲᱟᱜ ᱠᱚᱠᱚ ᱨᱟᱹᱯᱩᱫ ᱟᱠᱟᱫᱼᱟ, ᱡᱟᱦᱟᱸ ᱪᱮ ᱵᱤᱱᱟᱹ ᱜᱨᱟᱢᱚ ᱥᱚᱵᱷᱟ ᱛᱮ ᱯᱨᱚᱥᱟᱥᱚᱱ ᱢᱚᱱᱳᱢᱩᱠᱷᱤ ᱦᱮᱡ ᱠᱟᱛᱮᱱ ᱨᱟᱹᱯᱩᱫ ᱟᱠᱟᱱᱟ, ᱚᱱᱟ ᱨᱮᱱᱟᱜ ᱠᱷᱚᱛᱤ ᱯᱩᱨᱚᱱ ᱟᱨ ᱱᱟᱦᱟᱜ ᱱᱚᱣᱟ ᱡᱟᱦᱟᱸ ᱚᱲᱟᱜ ᱢᱮᱱᱟᱜᱼᱟ, ᱚᱲᱟᱜ ᱚᱸᱰᱮ ᱜᱮ ᱵᱮᱱᱟᱣ ᱟᱠᱚ ᱢᱟᱭ, ᱚᱱᱟ ᱱᱟᱦᱟᱜ ᱜᱨᱟᱢᱚ ᱥᱚᱵᱷᱟ ᱯᱟᱦᱴᱟ ᱥᱮᱫ ᱠᱷᱚᱱ ᱫᱟᱹᱵᱤ ᱫᱚᱦᱚ ᱟᱠᱟᱱᱟ᱾ ᱦᱤᱡᱩᱜ ᱠᱟᱱ ᱫᱤᱱ ᱨᱮ ᱟᱯᱮ ᱡᱟᱦᱟᱸ ᱡᱟᱦᱟᱸ ᱠᱟᱛᱷᱟ ᱜᱨᱟᱢᱚ ᱥᱚᱵᱷᱟ ᱨᱮᱯᱮ ᱚᱞ ᱟᱠᱟᱫᱼᱟ, ᱡᱟᱦᱟᱸ ᱵᱟᱠᱷᱨᱟ ᱯᱮ ᱥᱟᱭᱤᱱ ᱟᱠᱟᱫᱼᱟ, ᱚᱱᱟ ᱠᱚ ᱡᱩᱫᱤ ᱩᱞᱴᱟᱹ ᱯᱩᱞᱴᱟᱹᱜᱼᱟ ᱟᱨ ᱡᱩᱫᱤ ᱮᱱᱦᱚᱸ ᱱᱚᱣᱟ ᱥᱚᱨᱠᱟᱨ ᱚᱲᱟᱜ ᱨᱟᱹᱯᱩᱫ ᱠᱟᱹᱢᱤ ᱪᱷᱩᱴᱟᱹᱜ ᱟᱭ ᱟᱨ ᱟᱡᱟᱜ ᱠᱟᱹᱢᱤ ᱦᱟᱥᱚᱞᱟ, ᱟᱯᱮ ᱪᱮᱫ ᱯᱮ ᱪᱤᱠᱟᱹᱭᱟ? ᱟᱞᱮ ᱱᱤᱛᱚᱜ ᱱᱚᱣᱟ ᱚᱧᱪᱚᱞ ᱨᱮᱱ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱦᱮᱡ ᱟᱠᱟᱱᱟ, ᱰᱟᱸᱰᱵᱩᱥ, ᱯᱩᱠᱷᱩᱨᱤᱭᱟᱹ, ᱢᱩᱨᱜᱟᱹ, ᱡᱟᱦᱟᱸ ᱛᱤᱱᱟᱹᱜ ᱡᱟᱭᱜᱟ ᱛᱮ ᱱᱚᱣᱟ ᱮᱭᱟᱨ ᱥᱴᱨᱤᱯ ᱛᱮ ᱡᱟᱦᱟᱸ ᱛᱤᱱᱟᱹᱜ ᱢᱟᱱᱮ ᱟᱞᱮ ᱚᱧᱪᱚᱞ ᱨᱮ ᱢᱟᱱᱮ ᱚᱥᱩᱵᱤᱫᱷᱟ ᱞᱮ ᱵᱩᱡᱷᱟᱹᱣᱮᱫᱼᱟ, ᱮᱱᱠᱷᱟᱱ ᱟᱞᱮ ᱱᱚᱣᱟ ᱞᱮ ᱟᱜᱟᱢ ᱫᱤᱱ ᱨᱮ ᱡᱩᱫᱤ ᱱᱚᱝᱠᱟ ᱥᱚᱨᱠᱟᱨ ᱵᱤᱱᱟᱹ ᱜᱨᱟᱢᱚ ᱥᱚᱵᱷᱟ ᱛᱮ, ᱛᱮᱦᱮᱧ ᱱᱚᱣᱟ ᱫᱚ ᱯᱷᱤᱯᱛᱷ ᱥᱤᱰᱩᱞ ᱮᱨᱤᱭᱟ ᱠᱟᱱᱟ, ᱟᱨ ᱱᱚᱰᱮ ᱢᱟᱹᱡᱷᱤ ᱵᱟᱵᱟ ᱠᱚᱣᱟᱜ ᱟᱨ ᱟᱹᱛᱩ ᱦᱚᱲ ᱠᱚᱣᱟᱜ ᱟᱹᱰᱤᱜᱟᱱ ᱱᱚᱣᱟ ᱚᱛ ᱦᱟᱥᱟ ᱪᱮᱛᱟᱱ ᱨᱮ ᱟᱞᱮᱭᱟᱜ ᱦᱚᱠ ᱢᱮᱱᱟᱜᱼᱟ, ᱠᱤᱱᱛᱩ ᱱᱚᱣᱟ ᱟᱞᱮ ᱵᱟᱝ ᱠᱩᱞᱤ ᱠᱟᱛᱮ ᱢᱟᱱᱮ ᱢᱚᱱᱳᱢᱩᱠᱷᱤ ᱥᱚᱨᱠᱟᱨ ᱥᱮᱫ ᱠᱷᱚᱱ ᱱᱚᱝᱠᱟ ᱡᱩᱫᱤ ᱠᱚᱨᱟᱣᱟᱭ, ᱮᱱᱠᱷᱟᱱ ᱟᱞᱮ ᱥᱚᱨᱠᱟᱨ ᱪᱮᱛᱟᱵᱚᱱᱤ ᱞᱮ ᱮᱢᱟᱭᱟ᱾ ᱡᱟᱦᱟᱸ ᱠᱩᱨᱥᱤ ᱠᱷᱚᱱ ᱵᱟᱝᱠᱷᱟᱱ ᱡᱟᱦᱟᱸ ᱞᱮᱠᱟᱛᱮ ᱟᱢ ᱯᱨᱚᱥᱟᱥᱚᱱ ᱞᱮ ᱫᱩᱲᱩᱵ ᱟᱠᱟᱱ ᱢᱮ, ᱟᱞᱮ ᱫᱚ ᱢᱩᱲᱵᱟᱹᱥᱤ ᱠᱟᱱᱟᱞᱮ, ᱠᱤᱱᱛᱩ ᱟᱯᱮ ᱡᱟᱦᱟᱸ ᱪᱮᱭᱟᱨ ᱢᱟᱹᱪᱤ ᱨᱮᱯᱮ ᱫᱩᱲᱩᱵ ᱠᱟᱱᱟ, ᱪᱟᱦᱮ ᱢᱟᱱᱮ ᱥᱟᱵ ᱠᱚᱞᱮᱠᱴᱚᱨ ᱟᱨ ᱵᱟᱝᱠᱷᱟᱱ ᱮᱢᱮᱞᱮ, ᱮᱢᱯᱤ ᱠᱚ ᱟᱨ ᱵᱟᱝᱠᱷᱟᱱ ᱟᱵᱚᱨᱮᱱ ᱥᱤᱮᱢ ᱥᱟᱦᱮᱵᱽ ᱢᱮᱱ ᱞᱮᱠᱷᱟᱱ ᱢᱩᱠᱷᱭᱚᱢᱚᱱᱛᱨᱤ, ᱩᱱᱠᱩᱣᱟᱜ ᱠᱩᱨᱥᱤ ᱦᱚᱸ ᱟᱞᱮ ᱞᱮ ᱧᱩᱨ ᱨᱩᱣᱟᱹᱲ ᱫᱟᱲᱮᱭᱟᱜᱼᱟ, ᱚᱱᱠᱟᱱᱟᱜ ᱟᱞᱮ ᱥᱮᱫ ᱠᱷᱚᱱ ᱢᱮᱱᱚᱜᱚᱜ ᱠᱟᱱᱟ᱾ ᱟᱨ ᱛᱮᱦᱮᱧ ᱱᱚᱣᱟ ᱮᱭᱟᱨᱯᱳᱨᱴ ᱨᱮᱱᱟᱜ ᱩᱱᱱᱚᱛᱤᱠᱚᱨᱚᱬ ᱯᱟᱹᱧ ᱟᱨ ᱡᱚᱢᱤ ᱚᱫᱷᱤᱜᱨᱚᱦᱚᱬ ᱯᱟᱹᱧ ᱞᱟᱹᱜᱤᱫ ᱥᱚᱛᱚᱱᱛᱨᱚ ᱜᱨᱟᱢ ᱥᱚᱵᱷᱟ ᱟᱭᱳᱡᱚᱱ ᱦᱩᱭ ᱞᱮᱱ ᱛᱟᱦᱮᱸᱫ᱾ ᱟᱨ ᱱᱚᱣᱟ ᱜᱨᱟᱢ ᱥᱚᱵᱷᱟ ᱨᱮ ᱚᱱᱟ ᱯᱨᱚᱡᱮᱠᱴ ᱱᱟᱜ ᱡᱚᱛᱚ ᱦᱚᱲ ᱛᱮᱠᱚ ᱵᱤᱨᱳᱫᱷ ᱟᱠᱟᱫᱼᱟ ᱠᱚ ᱟᱨ ᱚᱱᱟ ᱠᱮᱱᱥᱮᱞᱚᱜ ᱵᱟᱠᱷᱨᱟ ᱠᱚ ᱯᱨᱚᱥᱛᱟᱵ ᱠᱚ ᱮᱢ ᱟᱠᱟᱫᱼᱟ᱾ ᱦᱤᱡᱩᱜ ᱠᱟᱱ ᱫᱤᱱ ᱨᱮ ᱱᱩᱠᱩᱣᱟᱜ ᱱᱮᱭᱟᱭ ᱞᱟᱹᱜᱤᱫ ᱛᱮ ᱟᱹᱵᱤᱱᱟᱜ ᱚᱱᱠᱟ ᱯᱨᱚᱥᱟᱥᱚᱱ ᱯᱟᱦᱴᱟ ᱠᱷᱚᱱ ᱪᱮᱫ ᱠᱩᱠᱢᱩ ᱢᱮᱱᱟᱜᱼᱟ ᱥᱮ? ᱱᱤᱛ ᱢᱟ ᱱᱟᱦᱟᱜ ᱡᱮᱦᱮᱛᱩ ᱱᱚᱣᱟ ᱯᱷᱤᱯᱛᱷ ᱥᱤᱰᱩᱞ ᱮᱨᱤᱭᱟ ᱨᱮ ᱛᱟᱦᱮᱱ ᱠᱟᱱᱟ, ᱛᱚ ᱡᱟᱦᱟᱸ ᱜᱮ ᱯᱨᱚᱡᱮᱠᱴ ᱦᱩᱭᱩᱜ ᱪᱮᱫ ᱦᱩᱭᱩᱜ, ᱜᱨᱟᱢ ᱥᱚᱵᱷᱟ ᱢᱟᱫᱽᱫᱷᱚᱢ ᱨᱮᱜᱮ ᱱᱟᱦᱟᱜ ᱦᱩᱭᱩᱜᱼᱟ᱾ ᱛᱚ ᱟᱹᱛᱩ ᱦᱚᱲᱟᱜ ᱠᱚᱜᱮ ᱡᱩᱫᱤ ᱡᱩᱢᱤᱫ ᱠᱚ ᱛᱟᱦᱮᱱᱟ, ᱴᱷᱤᱠ ᱴᱷᱟᱠ ᱠᱚ ᱛᱟᱦᱮᱱᱟ, ᱮᱱᱠᱷᱟᱱ ᱡᱟᱦᱟᱱᱟᱜ ᱜᱮ ᱱᱟᱦᱟᱜ ᱯᱨᱚᱡᱮᱠᱴ ᱚᱱᱠᱟ ᱫᱚ ᱰᱟᱭᱨᱮᱠᱴ ᱥᱚᱨᱠᱟᱨ ᱫᱚ ᱵᱟᱭ ᱯᱷᱳᱨᱥ ᱫᱟᱲᱮᱭᱟᱵᱚᱱ, ᱵᱟᱭ ᱯᱷᱳᱨᱥ ᱠᱚᱣᱟ᱾ ᱟᱨ ᱜᱨᱟᱢ ᱥᱚᱵᱷᱟ ᱢᱟᱫᱽᱫᱷᱚᱢ ᱨᱮᱜᱮ ᱱᱟᱦᱟᱜ ᱦᱩᱭᱩᱜᱼᱟ᱾ ᱮᱱᱠᱷᱟᱱ ᱜᱨᱟᱢ ᱥᱚᱵᱷᱟ ᱨᱮᱱᱟᱜ ᱥᱩᱪᱤᱱᱛᱤᱛ ᱢᱚᱛᱟᱢᱚᱛ ᱚᱱᱩᱥᱟᱨ ᱜᱮ ᱡᱟᱦᱟᱸ ᱯᱨᱚᱡᱮᱠᱴ ᱠᱚᱦᱚᱸ ᱦᱤᱡᱩᱜᱼᱟ᱾ ᱥᱟᱱᱟᱢ ᱠᱚ ᱛᱟᱞᱟᱨᱮ ᱱᱚᱜᱼᱚᱭ ᱟᱵᱚ ᱵᱚᱱ ᱧᱮᱞ ᱛᱤᱭᱳᱜ ᱫᱟᱲᱮᱭᱟᱜ ᱜᱮᱭᱟ ᱡᱮ ᱡᱷᱟᱨᱰᱤ ᱰᱟᱸᱰᱵᱩᱥ ᱥᱩᱨ ᱨᱮ ᱡᱟᱦᱟᱸ ᱢᱮᱱᱟᱜ ᱟᱠᱟᱫ ᱮᱭᱟᱨ ᱥᱴᱨᱤᱯ, ᱵᱟᱝᱢᱟ ᱩᱰᱟᱹᱜ ᱜᱟᱹᱰᱤ ᱡᱟᱦᱟᱸ ᱨᱮ ᱟᱬᱜᱚᱱᱟ ᱟᱨ ᱪᱟᱞᱟᱜᱼᱟ ᱚᱱᱟ ᱴᱷᱟᱶ᱾ ᱟᱨ ᱱᱚᱰᱮ ᱱᱚᱣᱟ ᱨᱮ ᱞᱟᱜᱟᱣ ᱠᱟᱛᱮ ᱡᱟᱦᱟᱸ ᱟᱹᱛᱩ ᱠᱚ ᱢᱮᱱᱟᱜᱼᱟ, ᱢᱩᱨᱜᱟᱹ ᱜᱷᱩᱴᱩ ᱦᱩᱭᱱᱟ, ᱯᱩᱠᱷᱩᱨᱤᱭᱟᱹ ᱦᱩᱭᱱᱟ, ᱰᱟᱸᱰᱵᱩᱥ ᱦᱩᱭᱱᱟ, ᱱᱚᱣᱟ ᱠᱚ ᱟᱹᱛᱩ ᱦᱚᱸ ᱛᱮᱦᱮᱧ ᱟᱯᱷᱮᱠᱴ ᱟᱠᱟᱱᱟ ᱡᱮ ᱱᱩᱠᱩ ᱟᱠᱚᱣᱟᱜ ᱵᱷᱤᱴᱟ ᱢᱟᱹᱴᱤ, ᱚᱲᱟᱜ ᱫᱩᱣᱟᱹᱨ, ᱚᱛ ᱦᱟᱥᱟ ᱠᱷᱚᱱ ᱥᱟᱦᱟ ᱦᱩᱭ ᱟᱠᱚᱣᱟ᱾ ᱪᱮᱫᱟᱜ ᱥᱮ ᱱᱚᱰᱮ ᱩᱰᱟᱹᱜ ᱜᱟᱹᱰᱤ ᱨᱮᱱᱟᱝ ᱡᱟᱦᱟᱸ ᱟᱬᱜᱚᱱ ᱨᱟᱠᱟᱵ ᱨᱮᱱᱟᱝ ᱡᱟᱦᱟᱸ ᱴᱷᱟᱶ, ᱡᱟᱦᱟᱸ ᱫᱚ ᱮᱭᱟᱨ ᱥᱴᱨᱤᱯ, ᱱᱚᱣᱟ ᱦᱩᱰᱤᱧ ᱢᱮᱱᱟᱜᱼᱟ, ᱢᱮᱱᱠᱷᱟᱱ ᱱᱚᱣᱟ ᱜᱟᱯᱟ ᱢᱟᱨᱟᱝᱚᱜᱼᱟ᱾ ᱱᱚᱣᱟ ᱰᱮᱵᱷᱞᱚᱯᱢᱮᱱᱴ ᱞᱟᱹᱜᱤᱫ ᱛᱮ ᱱᱩᱠᱩ ᱟᱠᱚᱣᱟᱜ ᱦᱟᱥᱟ ᱮᱢ ᱦᱩᱭ ᱟᱠᱚᱣᱟ᱾ ᱢᱮᱱᱠᱷᱟᱱ ᱟᱹᱛᱩ ᱦᱚᱲ ᱠᱚ, ᱱᱚᱰᱮᱱ ᱠᱚ ᱛᱟᱦᱮᱱ ᱠᱟᱱ ᱟᱹᱫᱤᱵᱟᱹᱥᱤ ᱦᱚᱲ ᱠᱚ ᱱᱚᱣᱟ ᱯᱨᱚᱡᱮᱠᱴ ᱥᱮ ᱱᱚᱣᱟ ᱠᱟᱹᱢᱤ ᱦᱚᱨᱟ ᱜᱮᱠᱚ ᱵᱤᱨᱳᱫᱷ ᱟᱠᱟᱫᱼᱟ᱾ ᱡᱟᱦᱟᱸ ᱞᱮᱠᱟ ᱥᱛᱷᱤᱛᱤ ᱨᱮ ᱢᱮᱱᱟᱜᱼᱟ, ᱚᱸᱰᱮ ᱤᱱᱟᱹ ᱵᱷᱤᱛᱤᱨ ᱨᱮᱜᱮ ᱰᱮᱵᱷᱞᱚᱯᱢᱮᱱᱴ ᱦᱩᱭᱩᱜ ᱢᱟ, ᱢᱮᱱᱠᱷᱟᱱ ᱟᱹᱫᱤᱵᱟᱹᱥᱤ ᱠᱚᱣᱟᱜ ᱦᱟᱥᱟ ᱰᱮᱵᱷᱞᱚᱯᱢᱮᱱᱴ ᱧᱩᱛᱩᱢ ᱛᱮᱫᱚ ᱟᱞᱚ ᱮᱢ ᱦᱩᱭᱩᱜ ᱢᱟ ᱢᱮᱱᱛᱮ ᱱᱩᱠᱩ ᱱᱤᱥᱴᱟᱹ ᱯᱩᱥᱴᱟᱹ ᱠᱚ ᱞᱟᱹᱭ ᱥᱟᱹᱨᱤ ᱟᱠᱟᱫᱼᱟ᱾ ᱱᱚᱣᱟ ᱠᱚ ᱤᱫᱤ ᱠᱟᱛᱮᱱ ᱜᱮ, ᱡᱮᱦᱮᱛᱩ ᱢᱟᱲᱟᱝ ᱠᱷᱚᱱ ᱜᱮ ᱱᱚᱣᱟ ᱤᱫᱤ ᱠᱟᱛᱮᱱ ᱟᱹᱰᱤ ᱢᱟᱨᱟᱝ ᱟᱱᱫᱳᱞᱚᱱ ᱦᱚᱸᱠᱚ ᱥᱟᱯᱲᱟᱣ ᱞᱟᱜᱼᱟ᱾ ᱥᱚᱨᱠᱟᱨ ᱟᱨ ᱟᱹᱛᱩ ᱦᱚᱲ ᱢᱚᱫᱽᱫᱷᱮ ᱨᱮ ᱱᱚᱣᱟ ᱤᱫᱤ ᱠᱟᱛᱮᱱ ᱟᱹᱰᱤᱜᱟᱱ ᱱᱮᱭᱟᱣ ᱠᱷᱟᱹᱯᱟᱹᱨᱤᱭᱟᱹᱣ, ᱜᱚᱯᱚᱡ ᱛᱟᱯᱟᱢ ᱞᱮᱠᱟᱱᱟᱜ ᱢᱚᱦᱚᱞ ᱦᱚᱸ ᱧᱮᱞ ᱧᱟᱢ ᱞᱮᱱᱟ᱾ ᱚᱱᱟ ᱠᱚ ᱢᱟᱲᱟᱝ ᱨᱮ ᱥᱟᱢᱱᱟ ᱨᱮ ᱫᱚᱦᱚ ᱠᱟᱛᱮᱱ ᱥᱚᱨᱠᱟᱨ ᱯᱟᱦᱴᱟ ᱥᱮᱱ ᱠᱷᱚᱱ ᱥᱯᱮᱥᱟᱞ ᱢᱤᱫ ᱜᱨᱟᱢ ᱥᱚᱵᱷᱟ ᱛᱮᱦᱮᱧ ᱱᱚᱰᱮ ᱠᱚ ᱥᱟᱯᱲᱟᱣ ᱠᱮᱜᱼᱟ᱾ ᱡᱟᱦᱟᱸ ᱡᱟᱦᱟᱸ ᱟᱹᱛᱩ ᱨᱮᱱ ᱦᱚᱲ ᱱᱚᱰᱮ ᱠᱚ ᱟᱯᱷᱮᱠᱴᱚᱜ ᱠᱟᱱᱟ ᱱᱚᱣᱟ ᱯᱨᱚᱡᱮᱠᱴ ᱤᱫᱤ ᱠᱟᱛᱮᱱ, ᱩᱱᱠᱩ ᱟᱹᱛᱩ ᱦᱚᱲ ᱥᱟᱞᱟᱜ ᱛᱮ ᱥᱚᱨᱠᱟᱨ ᱯᱟᱦᱴᱟ ᱥᱮᱱ ᱠᱷᱚᱱ ᱠᱚᱞᱮᱠᱴᱚᱨ ᱦᱩᱭᱱᱟᱭ, ᱵᱞᱚᱠ ᱰᱮᱵᱷᱞᱚᱯᱢᱮᱱᱴ ᱚᱯᱷᱤᱥᱟᱨ ᱦᱩᱭᱱᱟᱭ, ᱛᱚᱦᱥᱤᱞᱫᱟᱨ ᱦᱩᱭᱱᱟᱭ, ᱯᱚᱧᱪᱟᱭᱮᱛ ᱚᱫᱷᱤᱠᱟᱨᱤ ᱦᱩᱭᱱᱟ, ᱱᱩᱠᱩ ᱠᱚ ᱟᱱᱛᱮ ᱛᱮᱦᱮᱧ ᱱᱚᱰᱮ ᱢᱤᱫ ᱜᱨᱟᱢ ᱥᱚᱵᱷᱟ ᱠᱚ ᱫᱩᱯᱲᱩᱵ ᱢᱤᱫ ᱮᱱᱟ ᱡᱮ ᱟᱹᱛᱩ ᱫᱤᱥᱚᱢ ᱨᱮᱱ ᱦᱚᱲ ᱠᱚᱣᱟᱜ ᱢᱚᱛᱟᱢᱚᱛ ᱪᱮᱫ, ᱟᱯᱮ ᱱᱚᱣᱟ ᱯᱨᱚᱡᱮᱠᱴ ᱯᱮ ᱪᱟᱹᱞᱩᱭᱟ ᱪᱮ ᱵᱟᱯᱮ ᱪᱟᱹᱞᱩᱭᱟ, ᱱᱚᱣᱟ ᱠᱚ ᱤᱫᱤ ᱠᱟᱛᱮᱱ ᱠᱚ ᱜᱟᱞᱚᱪ ᱠᱮᱜᱼᱟ᱾ ᱟᱨ ᱟᱹᱛᱩ ᱦᱚᱲ ᱥᱟᱯᱷᱟ ᱥᱟᱯᱷᱟ ᱢᱚᱪᱟ ᱛᱮᱦᱚᱸ ᱞᱟᱹᱭ ᱟᱨ ᱢᱚᱣᱠᱷᱤᱠ ᱵᱟᱝ ᱞᱤᱠᱷᱤᱛ ᱟᱠᱟᱨ ᱛᱮᱦᱚᱸ ᱩᱱᱠᱩ ᱢᱤᱫᱴᱟᱝ ᱱᱤᱥᱴᱟᱹ ᱯᱩᱥᱴᱟᱹ ᱠᱚ ᱞᱟᱹᱭ ᱦᱚᱴᱚ ᱠᱟᱜᱼᱟ ᱡᱮ ᱱᱚᱣᱟ ᱡᱟᱭᱜᱟ ᱨᱮ ᱟᱞᱮ ᱫᱚ ᱡᱤᱣᱤ ᱪᱟᱞᱟᱜ ᱨᱮᱦᱚᱸ ᱥᱚᱨᱠᱟᱨᱟᱜ ᱯᱨᱚᱡᱮᱠᱴ ᱵᱟᱝᱞᱮ ᱪᱟᱹᱞᱩ ᱦᱚᱪᱚᱣᱟᱜᱼᱟ, ᱟᱞᱮᱭᱟᱜ ᱚᱛ ᱦᱟᱥᱟ ᱫᱩᱜ ᱵᱟᱧᱪᱟᱣ ᱠᱟᱛᱮᱱ ᱟᱞᱮ ᱥᱚᱨᱠᱟᱨ ᱟᱞᱮ ᱮᱢ ᱨᱩᱣᱟᱹᱲ ᱟᱞᱮ ᱢᱟ, ᱟᱞᱮᱭᱟᱜ ᱥᱩᱠ ᱥᱟᱱᱛᱤ ᱯᱚᱨᱤᱵᱟᱨ ᱡᱟᱦᱟᱸ ᱞᱮᱠᱟ ᱢᱮᱱᱟᱜᱼᱟ ᱱᱚᱝᱠᱟ ᱜᱮ ᱛᱟᱦᱮᱸ ᱦᱚᱪᱚᱣᱟᱱ᱾ ᱥᱚᱨᱠᱟᱨᱟᱜ ᱰᱮᱵᱷᱞᱚᱯᱢᱮᱱᱴ ᱵᱟᱞᱮ ᱠᱷᱚᱡᱚᱜ ᱠᱟᱱᱟ, ᱟᱨ ᱦᱤᱡᱩᱜ ᱠᱟᱱ ᱫᱤᱱ ᱨᱮ ᱨᱚᱰ ᱨᱟᱥᱛᱟ ᱨᱮᱦᱚᱸ ᱟᱞᱮ ᱵᱟᱝᱞᱮ ᱥᱮᱴᱮᱨᱚᱜᱼᱟ, ᱪᱮ ᱟᱞᱮᱭᱟᱜ ᱚᱲᱟᱜ ᱫᱩᱣᱟᱹᱨ ᱨᱟᱹᱯᱩᱫ ᱦᱚᱸ ᱟᱞᱮ ᱵᱟᱞᱮ ᱧᱮᱞ ᱥᱟᱦᱟᱣ ᱫᱟᱲᱮᱭᱟᱜᱼᱟ᱾ ᱡᱩᱫᱤ ᱱᱚᱝᱠᱟ ᱜᱮ ᱦᱩᱭᱩᱜᱼᱟ, ᱤᱱᱟᱹᱠᱷᱟᱱ ᱟᱜᱟᱢ ᱫᱤᱱ ᱨᱮ ᱥᱚᱨᱠᱟᱨ ᱵᱤᱨᱳᱫᱷ ᱨᱮ ᱟᱞᱮ ᱟᱹᱰᱤ ᱢᱟᱨᱟᱝ ᱦᱩᱞ ᱟᱨ ᱟᱱᱫᱳᱞᱚᱱ ᱞᱮ ᱥᱟᱯᱲᱟᱣᱟ ᱟᱨ ᱥᱚᱨᱠᱟᱨ ᱞᱮ ᱪᱤᱭᱟᱹᱨ ᱢᱟᱹᱪᱤ ᱠᱷᱚᱱ ᱞᱮ ᱧᱩᱨ ᱫᱟᱲᱮᱭᱟᱜᱼᱟ ᱢᱮᱱᱛᱮ ᱟᱹᱛᱩ ᱫᱤᱥᱚᱢ ᱦᱚᱲ ᱥᱟᱯᱷᱟ ᱥᱟᱯᱷᱟ ᱠᱚ ᱞᱟᱹᱭ ᱵᱩᱴᱟᱹ ᱟᱠᱟᱫᱼᱟ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱥᱟᱶᱛᱮ ᱟᱹᱞᱤᱧᱤᱡ ᱠᱮᱢᱮᱨᱟ ᱯᱟᱨᱥᱚᱱ ᱪᱷᱚᱴᱨᱟᱭ ᱢᱩᱨᱢᱩ, ᱴᱨᱟᱭᱤᱵᱽ ᱴᱤᱵᱷᱤ, ᱢᱚᱭᱩᱨᱵᱷᱚᱸᱡᱽ, ᱳᱰᱤᱥᱟ᱾